ᱟᱫᱚ ᱪᱮᱠᱟᱢ, ᱡᱤᱣᱤ ᱡᱤᱵᱚᱱ ᱠᱟᱛᱷᱟ, ᱡᱚᱛᱚ ᱦᱚᱲᱟᱜ ᱜᱮ ᱡᱤᱵᱚᱱ ᱥᱚᱢᱟᱱ ᱜᱮᱭᱟ᱾ ᱟᱫᱚ ᱱᱩᱠᱩ ᱦᱚᱸᱧ ᱩᱢᱩᱞ ᱦᱚᱪᱚ ᱟᱠᱚ ᱠᱟᱱ ᱜᱮᱭᱟ, ᱞᱟᱜᱟ ᱦᱚᱸ ᱵᱟᱭ ᱜᱟᱱ ᱜᱚᱫᱚᱜᱼᱟ᱾ ᱡᱚᱢ ᱠᱚ ᱨᱮᱦᱚᱸ ᱵᱚᱱ ᱠᱟᱹᱡ ᱨᱮᱥᱯᱮᱠᱴ ᱮᱢ ᱢᱟ ᱞᱟᱹᱠᱛᱤ ᱠᱟᱱ ᱜᱮᱭᱟ᱾ ᱥᱟᱱᱟᱢ ᱠᱚ ᱡᱚᱦᱟᱨ ᱜᱮ ᱛᱟᱵᱚᱱ᱾ ᱟᱨ ᱛᱮᱦᱮᱧ ᱟᱞᱮ ᱟᱹᱰᱤ ᱡᱳᱨᱮ ᱫᱟᱜᱮᱜᱼᱟ, ᱟᱞᱮ ᱥᱮᱫ ᱫᱚ ᱟᱹᱰᱤ ᱡᱳᱨᱮ ᱫᱟᱜᱮᱜᱼᱟ ᱛᱟᱵᱚᱱ ᱛᱮᱦᱮᱧ ᱫᱚ᱾ ᱟᱨ ᱫᱟᱜ ᱡᱟᱹᱯᱩᱫ ᱠᱷᱚᱵᱚᱨ ᱠᱚ ᱞᱟᱹᱭ ᱢᱟ ᱛᱟᱵᱚᱱ᱾ ᱟᱨ ᱛᱤᱱᱟᱹᱜ ᱡᱳᱨᱮ ᱫᱟᱜᱮᱜᱼᱟ ᱚᱱᱟᱜᱤᱧ ᱫᱮᱠᱷᱟᱣ ᱧᱚᱜ ᱟᱯᱮ ᱠᱟᱱᱟ ᱦᱟᱸᱜ ᱛᱟᱵᱚᱱ᱾ 1-2 ᱢᱤᱱᱤᱴ, ᱡᱟᱹᱥᱛᱤ ᱜᱷᱟᱹᱲᱤᱡ ᱫᱚ ᱪᱮᱫᱟᱜ ᱵᱷᱤᱰᱤᱭᱳ ᱵᱟᱝ ᱵᱮᱱᱟᱣᱟ᱾ ᱦᱚᱸ, ᱛᱮᱦᱮᱧ ᱟᱞᱮ ᱥᱮᱫ ᱯᱩᱨᱟᱹᱭ ᱫᱟᱜᱮᱜᱼᱟ᱾ ᱜᱟᱛᱮ ᱠᱚ, ᱦᱟᱯᱮ ᱢᱤᱫ ᱜᱷᱟᱹᱲᱤᱡ, ᱟᱹᱰᱤ ᱡᱳᱨᱮ ᱫᱟᱜᱮᱜᱼᱟ ᱟᱞᱮ ᱥᱮᱫ ᱫᱚ ᱱᱚᱜᱼᱚ ᱱᱚᱝᱠᱟ᱾ ᱟᱞᱮ ᱥᱮᱫᱟᱜ ᱫᱟᱜ ᱡᱟᱹᱯᱩᱫ ᱤᱧ ᱫᱮᱠᱷᱟᱣ ᱧᱚᱜ ᱟᱯᱮ ᱠᱟᱱᱟ ᱱᱟᱦᱟᱜ ᱛᱟᱵᱚᱱ᱾ ᱠᱟᱛᱷᱟ ᱫᱚ ᱤᱱᱟᱹᱜᱮ ᱛᱮᱦᱮᱧᱟᱜ ᱵᱷᱤᱰᱤᱭᱳ ᱫᱚ ᱥᱚᱨᱴ ᱫᱷᱟᱨᱟ ᱛᱮ᱾ ᱱᱤᱭᱟᱹ ᱫᱟᱜ ᱛᱮ ᱯᱟᱞᱮ ᱠᱷᱟᱱ ᱪᱚ ᱱᱟᱥᱮ ᱱᱟᱦᱟᱜ ᱨᱮᱭᱟᱲᱚᱜᱼᱟ ᱟᱞᱮ ᱥᱮᱫᱟᱜ ᱫᱤᱥᱚᱢ ᱫᱚ᱾ ᱵᱩᱡᱷᱟᱹᱜ ᱠᱟᱱᱟ ᱡᱟᱦᱟᱸ ᱨᱮᱴ ᱨᱮ ᱫᱟᱜᱮᱜᱼᱟᱭ, ᱟᱹᱰᱤ ᱥᱚᱠᱛᱚ ᱩᱫᱽᱜᱟᱹᱨ ᱠᱟᱱ ᱛᱟᱦᱮᱸᱫ᱾ ᱱᱩᱠᱩ ᱡᱟᱹᱯᱩᱫ ᱡᱟᱞᱟᱛᱮ ᱢᱮᱨᱚᱢ ᱠᱚ ᱫᱟᱹᱲ ᱦᱮᱡ ᱠᱟᱛᱮ ᱱᱚᱰᱮ ᱠᱚ ᱩᱢᱩᱞ ᱟᱠᱟᱱᱟ᱾ ᱟᱨ ᱱᱚᱜᱼᱚ ᱱᱚᱛᱮ ᱨᱮ ᱟᱞᱮ ᱨᱮᱱ ᱫᱚᱠᱚ ᱵᱟᱝ ᱠᱟᱱᱟ, ᱱᱩᱠᱩ ᱱᱚᱰᱮ ᱜᱮᱠᱚ ᱫᱤᱱ ᱠᱚ ᱩᱢᱩᱞᱚᱜ ᱠᱟᱱᱟ, ᱯᱤᱸᱰᱟᱹ ᱠᱚᱠᱚ ᱠᱷᱟᱨᱟᱯᱮᱜᱼᱟ ᱛᱟᱞᱮ᱾ ᱟᱫᱚ ᱪᱮᱠᱟᱭᱟᱢ, ᱡᱤᱣᱤ ᱡᱤᱵᱚᱱ ᱠᱟᱛᱷᱟ, ᱡᱚᱛᱚ ᱦᱚᱲᱟᱜ ᱜᱮ ᱡᱤᱵᱚᱱ ᱥᱚᱢᱟᱱ ᱜᱮᱭᱟ᱾ ᱟᱫᱚ ᱱᱩᱠᱩ ᱦᱚᱸᱧ ᱩᱢᱩᱞ ᱦᱚᱪᱚ ᱟᱠᱚ ᱠᱟᱱ ᱜᱮᱭᱟ, ᱞᱟᱜᱟ ᱦᱚᱸ ᱵᱟᱭ ᱜᱟᱱ ᱜᱚᱫᱚᱜᱼᱟ᱾ ᱡᱚᱢ ᱠᱚ ᱨᱮᱦᱚᱸ ᱵᱚᱱ ᱠᱟᱹᱡ ᱨᱮᱥᱯᱮᱠᱴ ᱮᱢ ᱢᱟ ᱞᱟᱹᱠᱛᱤ ᱠᱟᱱ ᱜᱮᱭᱟ᱾ ᱡᱳᱨ ᱫᱷᱟᱨᱟ ᱜᱮ ᱫᱟᱜ ᱟᱠᱟᱫ ᱦᱟᱸᱜ ᱜᱟᱛᱮ ᱠᱚ, ᱧᱮᱞ ᱯᱮ ᱛᱟᱵᱚᱱ᱾ ᱫᱟᱜ ᱮ ᱛᱷᱤᱨ ᱞᱮᱠᱷᱟᱱ ᱡᱩᱫᱤ ᱵᱟᱹᱫᱽ ᱥᱮᱫ ᱯᱮᱨᱮᱡᱚᱜᱼᱟ, ᱦᱟᱸᱜ ᱫᱮᱠᱷᱟᱣ ᱟᱯᱮᱭᱟ ᱛᱟᱵᱚᱱ ᱵᱟᱹᱫᱽ ᱥᱮᱫᱟᱜ ᱫᱟᱜ ᱪᱮᱫ ᱞᱮᱠᱟ᱾ ᱡᱷᱚᱢᱚᱨ ᱡᱟᱹᱲᱤ, ᱡᱷᱤᱯᱤᱨ ᱫᱟᱜ, ᱟᱥᱟᱲ ᱵᱚᱸᱜᱟ ᱥᱮᱴᱮᱨᱚᱜ ᱠᱟᱱᱟ ᱱᱟᱦᱟᱜ᱾